ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱛᱮᱦᱮᱧ ᱫᱚ ᱵᱟᱨᱤᱯᱟᱫᱟ ᱠᱷᱚᱱ ᱦᱟᱸᱜ ᱛᱮᱦᱮᱧ ᱴᱨᱟᱵᱷᱮᱞᱤᱝ ᱥᱴᱟᱨᱴ ᱮᱜᱼᱟ᱾ ᱛᱮᱦᱮᱧ ᱫᱚ 23, ᱰᱮᱴ ᱫᱚ 23 ᱥᱮᱯᱴᱮᱢᱵᱚᱨ ᱠᱟᱱᱟ᱾ ᱟᱨ ᱥᱚᱢ ᱛᱮᱠᱚ ᱠᱚ ᱦᱮᱡ ᱟᱠᱟᱱᱟ ᱵᱟᱥ ᱥᱴᱮᱱᱰ ᱨᱮ᱾ ᱟᱨ ᱤᱧ ᱤᱫᱤ ᱱᱟᱦᱟᱜ ᱦᱤᱡᱩᱜ ᱞᱟᱹᱜᱤᱫ ᱠᱚ, ᱛᱟᱲᱟᱢ ᱟᱠᱟᱫ ᱤᱧ ᱱᱟᱦᱟᱜ, ᱪᱮᱫᱟᱜ ᱥᱮ ᱟᱞᱮ ᱴᱷᱮᱱ ᱵᱟᱭᱤᱠ ᱢᱤᱫᱴᱟᱝ ᱜᱮ ᱛᱟᱦᱮᱸ ᱞᱮᱱᱟ᱾ ᱟᱨ ᱤᱧ ᱥᱤ ᱚᱯᱷ ᱵᱟᱠᱷᱨᱟ ᱚᱠᱚᱭ ᱠᱚᱠᱚ ᱦᱤᱡᱩᱜ ᱠᱟᱱᱟ ᱵᱟᱹᱧ ᱵᱟᱲᱟᱭᱟ ᱱᱟᱦᱟᱜ, ᱢᱮᱱᱠᱷᱟᱱ ᱡᱚᱛᱚ ᱦᱚᱲ ᱜᱤᱧ ᱞᱟᱹᱭᱟᱫ ᱠᱚ ᱛᱟᱦᱮᱸᱫ ᱦᱤᱡᱩᱜ ᱯᱮ ᱢᱮᱱᱛᱮ᱾ ᱟᱨ ᱱᱚᱣᱟ ᱫᱚ ᱛᱤᱧ ᱵᱟᱨᱤᱯᱟᱫᱟ ᱨᱮᱭᱟᱜ ᱞᱟᱥᱴ ᱵᱞᱚᱜ ᱯᱟᱞᱮᱫ ᱱᱤᱛᱚᱝ, ᱢᱟᱱᱮ ᱱᱤᱭᱟᱹ ᱠᱤᱪᱷᱩ ᱫᱤᱱ ᱵᱟᱠᱷᱨᱟ ᱫᱚ, ᱪᱮᱫᱟᱜ ᱥᱮ ᱩᱱᱟᱹᱜ ᱫᱤᱱ ᱱᱟᱦᱟᱜ ᱚᱱᱛᱮ ᱨᱮ ᱱᱟᱦᱟᱜ ᱤᱧ ᱛᱟᱦᱮᱱᱟ᱾ ᱟᱨ ᱟᱹᱰᱤ ᱯᱚᱦᱚ ᱱᱟᱦᱟᱜ ᱵᱟᱨᱤᱯᱟᱫᱟᱧ ᱢᱤᱥᱟ᱾ ᱟᱨ ᱱᱚᱣᱟ ᱡᱚᱛᱚ ᱦᱚᱲ ᱛᱚ ᱵᱚᱥ ᱥᱴᱮᱱᱰ ᱤᱧ ᱥᱮᱴᱮᱨ ᱞᱮᱱ ᱜᱮ, ᱚᱠᱚᱭ ᱠᱚ ᱦᱮᱡ ᱟᱠᱟᱱᱟ ᱟᱨ ᱯᱩᱨᱟᱹ ᱥᱴᱳᱨᱤ ᱛᱮᱦᱮᱧ ᱨᱮᱭᱟᱜ ᱧᱮᱞ ᱢᱮ ᱱᱟᱦᱟᱜ ᱟᱯᱷᱨᱤᱠᱟ ᱥᱮᱴᱮᱨᱚᱜ ᱫᱷᱟᱹᱵᱤᱡ᱾ ᱥᱚᱢ ᱟᱨ ᱤᱧ ᱚᱢᱚᱨ ᱤᱫᱤ ᱞᱤᱧ ᱦᱮᱡ ᱞᱮᱱᱟ᱾ ᱚᱢᱚᱨᱟᱜ ᱢᱤᱫᱴᱟᱝ ᱟᱞᱮ ᱴᱤᱢ ᱨᱮ ᱰᱤᱯᱷᱮᱠᱴ ᱢᱮᱱᱟᱜᱼᱟ, ᱩᱱᱤ ᱥᱚᱠᱛᱚᱭ ᱡᱟᱹᱯᱤᱫᱟ, ᱤᱧ ᱠᱷᱚᱱ ᱦᱚᱸ ᱡᱟᱹᱥᱛᱤ᱾ ᱢᱟᱱᱮ ᱤᱧ ᱫᱚ ᱥᱮᱠᱮᱱᱰ ᱟᱨ ᱚᱢᱚᱨ ᱫᱚ ᱛᱷᱟᱨᱰ᱾ ᱩᱱᱤ ᱵᱮᱨᱮᱫ ᱠᱟᱛᱮ ᱤᱫᱤ ᱠᱮᱫᱮᱭᱟᱞᱮ ᱟᱨ ᱥᱮᱱᱚᱜ ᱠᱟᱱᱟᱞᱤᱧ᱾ ᱵᱚᱥ ᱥᱴᱮᱱᱰ ᱨᱮ ᱡᱚᱛᱚ ᱦᱚᱲ ᱠᱚ ᱛᱟᱺᱜᱤ ᱟᱠᱟᱫ ᱞᱮᱭᱟ᱾ ᱚᱞᱢᱳᱥᱴ ᱦᱚᱲ ᱠᱚ ᱦᱮᱡ ᱦᱩᱭ ᱟᱠᱟᱱᱟ ᱟᱨ ᱠᱤᱪᱷᱩ ᱜᱟᱱ ᱦᱚᱲ ᱠᱚ ᱦᱤᱡᱩᱜ ᱠᱟᱱᱟ᱾ ᱛᱚ ᱤᱧ ᱨᱮᱱ ᱚᱞᱢᱳᱥᱴ ᱡᱚᱴᱟᱣ ᱠᱚ ᱦᱮᱡ ᱟᱠᱟᱱᱟ᱾ ᱤᱱᱴᱨᱳᱰᱟᱠᱥᱚᱱ ᱴᱟᱭᱤᱢ᱾ ᱤᱥ ᱜᱩᱞᱥᱟᱱ ᱵᱷᱟᱭ᱾ बोलते जाओ। हाँ। Happy journey, happy journey, happy journey. ମତେ ଦେଖେଇବୁନି? ଅର୍ଚ୍ଚନା। ଏଇ ଅମର। ସୋମ ଭାଇ। ସୋମ, ସୋମ କାହିଁ? ଏ, ଏଠିକା। ସୋମ, ସୋମ, ᱥᱚᱢ ᱟᱹᱲᱤᱥᱚᱜ ᱠᱟᱱᱟ᱾ ᱪᱮᱫ, ᱢᱟᱱᱮ, ᱟᱭᱳ ᱛᱟᱵᱤᱡ ᱮ ᱥᱮᱱᱚᱜ ᱠᱟᱱᱟ᱾ ᱪᱮᱫ ᱠᱟᱵᱟᱡ? Your kabaj is prepared. କ'ଣ କୁହାଯାଏ? ରାସ୍ତା ବନାବଟି ଚଲ ରହା ହୈ। ᱟᱨ ᱱᱚᱰᱮ ᱦᱮᱵᱤ ᱞᱤᱨᱤᱠᱥ ᱫᱷᱚᱨᱢᱟ ᱵᱟᱥᱠᱮ᱾ ᱮᱴᱤᱴᱤᱭᱩᱰ ᱫᱮᱠᱷ᱾ ଓ ନୋ। କହ, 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 କିଛି ଗୋଟେ କହ। ᱳᱠᱮ, ᱛᱚ ᱱᱚᱰᱮ ᱢᱚᱛᱞᱚᱵ ᱞᱚᱵᱚᱭ ᱪᱟᱞᱟᱜ ᱠᱟᱱᱟ᱾ ᱮᱠᱪᱩᱭᱮᱞᱤ ᱛᱮᱦᱮᱧ ᱢᱚᱛᱞᱚᱵ ᱟᱯᱷᱨᱤᱠᱟ ᱞᱟᱜᱟᱫ ᱩᱰᱩᱠ ᱟᱠᱟᱱᱟ, ᱛᱚ ᱱᱚᱰᱮ ᱡᱷᱚᱛᱚ ᱥᱤ ᱚᱯᱷ ᱞᱟᱜᱟᱫ ᱞᱮ ᱦᱮᱡ ᱟᱠᱟᱱᱟ᱾ ଏଠି ଅଡିଓ ଚାଲିଛି ନା, କପିରାଇଟ୍ ପଡ଼ିଯିବ। ଓକେ। ᱛᱚ ᱱᱤᱛᱚᱜ ᱱᱚᱰᱮ ᱯᱮ ᱧᱮᱞ ᱫᱟᱲᱮᱭᱟᱜ ᱠᱟᱱᱟ, ᱯᱩᱨᱟᱹ ᱵᱟᱨᱤᱯᱟᱫᱟ ᱵᱟᱥ, ᱢᱚᱛᱞᱚᱵ ᱵᱟᱥ ᱥᱴᱮᱱᱰ ᱠᱟᱱᱟ ᱮᱠᱪᱩᱭᱮᱞᱤ ᱱᱚᱣᱟ᱾ ᱛᱚ ᱱᱚᱰᱮ ᱟᱹᱰᱤ ᱜᱟᱱ ᱦᱚᱲ ᱠᱚ ᱦᱮᱡ ᱟᱠᱟᱱᱟ ᱞᱚᱵᱚ ᱥᱤ ᱟᱯ ᱞᱟᱜᱟᱫ᱾ ᱮᱠᱪᱩᱭᱮᱞᱤ ᱢᱚᱛᱞᱚᱵ ᱟᱹᱰᱤ ᱡᱷᱟᱹᱞ ᱮ ᱪᱟᱞᱟᱜ ᱠᱟᱱᱟ, ᱡᱟᱦᱟᱸ ᱠᱤ ᱢᱚᱛᱞᱚᱵ 3-4 ᱢᱟᱥ ᱨᱮᱱᱟᱜ ᱢᱚᱛᱞᱚᱵ ᱥᱟᱯᱷᱟᱨ ᱦᱩᱭᱩᱜ ᱛᱟᱭ ᱞᱟᱜᱟᱫ᱾ ᱛᱚ ᱚᱱᱟᱛᱮ ᱡᱷᱚᱛᱚ ᱦᱚᱲ ᱱᱚᱰᱮ ᱠᱚ ᱦᱮᱡ ᱟᱠᱟᱱᱟ ᱟᱨ ᱵᱮᱥ ᱵᱩᱡᱷᱟᱹᱜ ᱠᱟᱱᱟ, ᱢᱚᱛᱞᱚᱵ ᱟᱞᱮ ᱠᱷᱚᱱ ᱢᱤᱫᱴᱤᱡ, ᱢᱚᱛᱞᱚᱵ ᱟᱞᱮ ᱜᱟᱫᱟᱞ ᱠᱷᱚᱱ ᱢᱤᱫ ᱦᱚᱲ ᱪᱟᱞᱟᱜ ᱠᱟᱱᱟ ᱟᱹᱰᱤ ᱡᱷᱟᱹᱞ, ᱛᱚ ᱵᱷᱟᱹᱜᱤ ᱜᱮᱭᱟ᱾ ᱛᱚ ᱚᱱᱟ ᱞᱟᱜᱟᱫ ᱛᱮ ᱵᱮᱥᱴ ᱚᱯᱷ ᱞᱟᱠ, ᱟᱨ ᱱᱚᱝᱠᱟ ᱜᱮ ᱱᱩᱭ ᱥᱟᱯᱳᱨᱴ ᱮ ᱯᱮ, ᱟᱯᱮ ᱠᱚ ᱞᱟᱜᱟᱫ ᱜᱮ ᱪᱟᱞᱟᱜ ᱠᱟᱱᱟ ᱵᱮᱥᱮ, ᱠᱚᱱᱴᱮᱱᱴ ᱞᱟᱜᱟᱫ ᱟᱨ ᱫᱟᱬᱟᱱ ᱞᱟᱜᱟᱫ᱾ ᱱᱟᱜ ᱤᱧ ᱥᱮᱱᱚᱜᱼᱟ ᱢᱮᱱᱛᱮ ᱯᱷᱟᱭᱱᱟᱞ ᱟᱠᱟᱫ ᱟᱹᱧ ᱱᱟᱜ᱾ ᱧᱮᱞ ᱞᱮᱜᱮ ᱥᱮᱱ ᱫᱟᱲᱮᱭᱟᱜ᱾ ᱱᱩᱭ ᱫᱚ ᱮᱲᱮ ᱠᱟᱛᱷᱟ ᱞᱟᱹᱭ ᱠᱟᱱᱟᱭ᱾ 2 ᱵᱚᱨᱥᱚ ᱠᱷᱚᱱ ᱞᱟᱹᱭ ᱠᱟᱱᱟᱭ, ᱤᱧ ᱟᱯᱷᱨᱤᱠᱟ ᱪᱟᱞᱟᱜ ᱟᱹᱧ, ᱟᱯᱷᱨᱤᱠᱟ ᱪᱟᱞᱟᱜ ᱟᱹᱧ᱾ 2 ᱵᱚᱨᱥᱚ? ᱱᱤᱛ ᱫᱷᱟᱹᱵᱤᱡ ᱵᱟᱭ ᱪᱟᱞᱟᱣ ᱫᱟᱲᱮᱭᱟᱜ ᱠᱟᱱᱟ᱾ ᱦᱮᱸ ᱛᱚ, ᱥᱮᱱᱚᱜ ᱜᱤᱭᱟᱹᱧ ᱛᱚ, ᱧᱮᱞ ᱢᱮᱥᱮ ᱱᱟᱜ, ᱛᱟᱺᱜᱤ ᱢᱮ᱾ ᱦᱮᱸ, ᱥᱮᱱᱚᱜ ᱜᱤᱭᱟᱹᱧ᱾ ᱟᱫᱚ ᱱᱩᱭ ᱵᱤᱞᱤᱵᱷ ᱜᱮ ᱵᱟᱭ ᱵᱤᱞᱤᱵᱷ ᱮᱫᱼᱟ, ᱥᱮᱱ ᱫᱟᱲᱮᱭᱟᱜ ᱟᱹᱧ ᱪᱮ ᱵᱟᱝᱟ᱾ ᱧᱮᱞ ᱯᱮ, ᱢᱟᱱᱮ ᱱᱚᱣᱟ ᱯᱟᱥᱯᱳᱨᱴ ᱯᱷᱳᱴᱳ᱾ ᱢᱟᱱᱮ ᱚᱸᱰᱮ ᱫᱚ ᱪᱮᱫ? ᱪᱟᱞᱟᱜ ᱨᱮᱜᱮ ᱪᱟᱞᱟᱜ᱾ ᱥᱳ ᱯᱷᱟᱭᱱᱟᱞᱤ ᱤᱧ ᱡᱟᱢᱥᱮᱫᱽᱯᱩᱨ ᱨᱮ ᱥᱮᱴᱮᱨ ᱟᱠᱟᱱᱟᱹᱧ᱾ ᱟᱨ ᱵᱟᱥ ᱨᱮ ᱩᱱᱟᱹᱜ ᱵᱷᱤᱲ ᱛᱟᱦᱮᱸ ᱞᱮᱱᱟ, ᱵᱟᱥ ᱨᱮ ᱩᱱᱟᱹᱜ ᱵᱷᱤᱲ ᱛᱟᱦᱮᱸ ᱞᱮᱱᱟ ᱠᱤ ᱵᱞᱚᱜᱤᱝ ᱜᱮ ᱵᱟᱹᱧ ᱫᱟᱲᱮᱭᱟᱫᱟ᱾ ᱟᱨ ᱱᱚᱰᱮ ᱥᱮᱴᱮᱨ ᱠᱟᱛᱮ ᱱᱚᱰᱮ ᱯᱩᱨᱟᱹ ᱱᱚᱭᱮᱥ ᱜᱮ ᱢᱮᱱᱟᱜᱼᱟ᱾ ᱱᱤᱛᱚᱝ ᱦᱟᱸᱜ ᱵᱮᱥᱨᱟ ᱡᱤ ᱡᱟᱦᱟᱸᱭ ᱵᱩᱫᱷᱨᱟᱢ ᱫᱟ ᱛᱟᱹᱠᱤᱱ ᱜᱮ ᱱᱟᱦᱟᱜ ᱠᱤᱱ ᱦᱤᱡᱩᱜ ᱠᱟᱱᱟ᱾ ᱩᱱᱠᱩ ᱥᱟᱞᱟᱜ ᱱᱟᱦᱟᱜ, ᱩᱱᱠᱤᱱ ᱥᱟᱞᱟᱜ ᱱᱟᱦᱟᱜ ᱥᱮᱱᱚᱜ ᱤᱧ ᱱᱟᱦᱟᱜ ᱨᱟᱸᱪᱤ ᱫᱷᱟᱹᱵᱤᱡ᱾ ᱛᱚ ᱩᱱᱠᱤᱱ ᱦᱤᱡᱩᱜ ᱵᱟᱠᱷᱨᱟ 10 ᱢᱤᱱᱤᱴ ᱜᱟᱱ ᱞᱟᱜᱟᱜᱼᱟ, ᱪᱮᱫᱟᱜ ᱥᱮ ᱡᱟᱢᱥᱮᱫᱽᱯᱩᱨ ᱨᱮᱭᱟᱜ ᱴᱨᱟᱯᱷᱤᱠ ᱢᱟᱯᱮ ᱵᱟᱲᱟᱭ ᱜᱮᱭᱟ᱾ ᱡᱟᱦᱟᱸ ᱴᱷᱮᱱ 3 ᱜᱷᱚᱱᱴᱟ ᱴᱨᱟᱯᱷᱤᱠ ᱞᱟᱜᱟᱜ ᱠᱟᱱᱟ, ᱚᱸᱰᱮ 6 ᱜᱷᱚᱱᱴᱟ ᱯᱟᱠᱷᱟᱯᱟᱠᱷᱤ, 6 ᱜᱷᱚᱱᱴᱟ ᱦᱤᱡᱩᱜ ᱦᱩᱭᱱᱟ, 5 ᱜᱷᱚᱱᱴᱟ, ᱞᱟᱜᱽᱵᱷᱟᱜᱽ 5 ᱜᱷᱚᱱᱴᱟ᱾ ᱟᱨ ᱞᱟᱧᱪ ᱵᱟᱹᱧ ᱠᱚᱨᱟᱣ ᱟᱠᱟᱱᱟ, ᱧᱮᱞᱮᱫ ᱟᱹᱧ ᱱᱚᱰᱮ ᱠᱤᱪᱷᱩ ᱜᱟᱱ ᱯᱷᱨᱩᱴᱥ ᱠᱚ ᱢᱮᱱᱟᱜᱼᱟ, ᱡᱚᱢᱟᱹᱧ ᱱᱟᱦᱟᱜ ᱵᱟᱝᱠᱷᱟᱱ᱾ ᱟᱨ ᱡᱟᱢᱥᱮᱫᱽᱯᱩᱨ ᱵᱚᱥ ᱥᱴᱚᱯ ᱛᱟᱭᱚᱢ ᱥᱮᱫ ᱨᱮ ᱢᱮᱱᱟᱜᱼᱟ᱾ ᱟᱨ ᱵᱮᱜᱽ ᱦᱚᱸ ᱩᱱᱟᱹᱜ ᱦᱮᱵᱤ ᱵᱮᱜᱽ ᱯᱮᱠ ᱢᱮᱱᱟᱜᱼᱟ ᱥᱮ, ᱯᱩᱨᱟᱹ ᱱᱚᱣᱟ ᱠᱚ ᱦᱟᱹᱥᱩᱧ ᱠᱟᱱᱟ, ᱯᱷᱟᱥᱴ ᱴᱟᱭᱤᱢ ᱤᱧ ᱴᱨᱟᱭᱟ᱾ ᱥᱳ, ᱡᱚᱦᱟᱨ ᱜᱮ ᱥᱟᱱᱟᱢ ᱠᱚ, ᱤᱧ ᱞᱚᱵᱚ ᱦᱟᱸᱥᱫᱟ᱾ ᱟᱨ ᱱᱤᱛᱚᱝ ᱤᱧ ᱡᱟᱢᱥᱮᱫᱽᱯᱩᱨ ᱤᱧ ᱦᱮᱡ ᱟᱠᱟᱱᱟ᱾ ᱫᱟᱫᱟ ᱛᱟᱹᱠᱤᱱ ᱡᱟᱦᱟᱸ ᱞᱮᱠᱟ ᱞᱟᱹᱭ ᱞᱮᱫᱼᱟ ᱠᱤᱱ ᱠᱤ ᱤᱧ ᱤᱫᱤ ᱦᱚᱴᱚ ᱠᱤᱱ ᱥᱮᱱᱚᱜ ᱠᱟᱱᱟ᱾ ᱟᱫᱚ ᱱᱚᱰᱮ ᱢᱟᱲᱟᱝ ᱠᱷᱚᱱ ᱨᱚᱯᱚᱲ ᱦᱩᱭ ᱞᱮᱱᱟ ᱫᱟᱫᱟ ᱛᱟᱹᱠᱤᱱ ᱥᱟᱞᱟᱜ, ᱱᱚᱰᱮ ᱦᱮᱡ ᱠᱟᱛᱮ, ᱱᱚᱰᱮ ᱠᱷᱚᱱ ᱧᱟᱯᱟᱢ ᱠᱟᱛᱮ ᱨᱟᱸᱪᱤ ᱫᱷᱟᱹᱵᱤᱡ ᱥᱤᱭᱳᱜ ᱵᱟᱠᱷᱨᱟ ᱠᱤᱱ ᱥᱮᱱᱚᱜᱼᱟ᱾ ᱛᱚ ᱯᱷᱟᱭᱱᱟᱞᱤ ᱦᱮᱡ ᱮᱱᱟ ᱠᱤᱱ᱾ ᱟᱨ ᱤᱧ ᱦᱚᱸ ᱠᱩᱥᱤ, ᱤᱧᱟᱹᱜ ᱦᱚᱸ ᱢᱟᱱᱮ ᱤᱧ ᱢᱟᱲᱟᱝ ᱫᱚ ᱱᱚᱣᱟᱧ ᱞᱟᱹᱭ ᱞᱮᱫᱼᱟ ᱡᱮ ᱫᱟᱫᱟ ᱟᱹᱵᱤᱱ ᱦᱟᱸᱜ ᱵᱟᱨᱤᱯᱚᱫᱟ ᱦᱤᱡᱩᱜ ᱵᱤᱱ, ᱤᱧ ᱛᱤᱥᱤᱧ ᱥᱮᱱᱚᱜᱼᱟ᱾ ᱛᱚ ᱟᱹᱠᱤᱱ ᱠᱤᱱ ᱢᱮᱱᱟ ᱮᱠᱨᱮ ᱢᱟ ᱱᱚᱰᱮ ᱜᱮ ᱟᱹᱰᱤ ᱜᱟᱱ ᱠᱟᱹᱢᱤ ᱯᱨᱮᱥᱟᱨ ᱦᱚᱸ ᱛᱟᱦᱮᱱ ᱠᱟᱱᱟ ᱛᱟᱹᱠᱤᱱ᱾ ᱟᱨ ᱚᱱᱠᱟ ᱢᱟᱱᱮ ᱦᱩᱭᱮᱱᱟ ᱡᱮ ᱧᱟᱯᱟᱢ ᱦᱩᱭᱮᱱᱟ, ᱡᱚᱛᱚ ᱠᱟᱹᱢᱤ ᱦᱩᱭᱩᱜ ᱠᱟᱱᱟ᱾ ᱥᱳ ᱫᱟᱫᱟ ᱛᱟᱹᱠᱤᱱ ᱜᱮ ᱪᱮᱫ ᱠᱤᱱ ᱞᱟᱹᱭᱟ ᱤᱧᱟᱹᱜ ᱴᱨᱤᱯ ᱵᱟᱨᱮᱛᱮ, ᱟᱹᱰᱤ ᱫᱤᱱ ᱨᱮᱭᱟᱜ ᱰᱨᱤᱢ ᱠᱟᱱᱟ, ᱵᱟᱲᱟᱭᱟᱠᱤᱱ᱾ ᱢᱟᱱᱮ ᱞᱟᱥᱴ 2 ᱤᱭᱟᱨ ᱠᱷᱚᱱ ᱵᱟᱨ ᱵᱟᱨ ᱜᱤᱧ ᱞᱟᱹᱭ ᱟᱠᱚ ᱛᱟᱦᱮᱱ, ᱤᱧ ᱥᱮᱱᱚᱜ ᱟᱹᱧ, ᱥᱮᱱᱚᱜ ᱟᱹᱧ᱾ ᱢᱟᱱᱮ ᱢᱤᱫ ᱥᱮᱨᱢᱟ ᱜᱟᱱ ᱫᱚ ᱡᱟᱹᱥᱛᱤ ᱟᱹᱰᱤ ᱜᱟᱱ ᱦᱚᱲ ᱠᱚ, "ᱟᱢ ᱛᱤᱥᱮᱢ ᱥᱮᱱᱚᱜᱼᱟ?" ᱫᱤᱱ ᱜᱮᱢ ᱞᱟᱹᱭᱟ, "ᱛᱤᱥᱮᱢ ᱥᱮᱱᱚᱜᱼᱟ?" ᱞᱟᱹᱭ ᱞᱟᱹᱭ ᱛᱮᱜᱮᱧ ᱟᱹᱲᱤᱥ ᱪᱟᱵᱟ ᱦᱚᱪᱚ ᱞᱮᱫ ᱠᱚᱣᱟ᱾ ᱥᱳ ᱞᱟᱹᱭ ᱧᱚᱜ ᱵᱤᱱ᱾ ᱯᱷᱟᱭᱱᱟᱞᱤ ᱞᱚᱵᱚ ᱵᱷᱟᱭ ᱥᱟᱞᱟᱜ ᱧᱟᱯᱟᱢ ᱦᱩᱭᱱᱟ ᱟᱨ ᱱᱤᱛᱚᱜ ᱟᱯᱷᱨᱤᱠᱟ ᱪᱟᱞᱟᱜ ᱨᱮᱱᱟᱜ ᱱᱩᱠᱤᱱᱟᱜ ᱯᱞᱟᱱ ᱟᱹᱰᱤ ᱯᱟᱹᱦᱤᱞ ᱠᱷᱚᱱ ᱜᱮᱠᱤᱱ ᱞᱟᱹᱭ ᱵᱟᱲᱟᱭ ᱛᱟᱦᱮᱱ ᱠᱤ ᱟᱯᱷᱨᱤᱠᱟ ᱪᱟᱞᱟᱣ ᱦᱩᱭᱩᱜᱼᱟ᱾ ᱟᱫᱚ ᱞᱚᱵᱚ ᱵᱷᱟᱭ ᱥᱟᱞᱟᱜ ᱟᱹᱰᱤ ᱜᱟᱱ ᱜᱟᱞᱢᱟᱨᱟᱣ ᱠᱚ ᱦᱩᱭᱩᱜᱼᱟ, ᱪᱮᱠᱟᱢ ᱪᱟᱞᱟᱜᱼᱟ, ᱚᱠᱟ ᱞᱮᱠᱟᱢ ᱪᱟᱞᱟᱜᱼᱟ, ᱯᱷᱤᱨ ᱠᱤᱪᱷᱩ ᱢᱚᱛᱞᱚᱵ ᱴᱤᱯᱥ ᱠᱚᱭ ᱦᱟᱛᱟᱣᱟ, ᱦᱮᱸ ᱥᱮ, ᱛᱚ ᱞᱟᱹᱭ ᱵᱟᱲᱟᱭᱟᱞᱤᱧ ᱚᱠᱟ ᱞᱮᱠᱟ ᱪᱤᱠᱟᱹᱭ ᱦᱩᱭᱩᱜᱼᱟ᱾ ᱛᱚ ᱯᱷᱟᱭᱱᱟᱞᱤ ᱛᱮᱦᱮᱧ ᱪᱟᱞᱟᱜ ᱠᱟᱱᱟᱭ ᱟᱯᱷᱨᱤᱠᱟ ᱟᱨ ᱤᱧ ᱡᱟᱢᱥᱮᱫᱽᱯᱩᱨ ᱦᱮᱡ ᱮᱱᱟᱭ ᱥᱮᱛᱟᱜ 11:30 ᱵᱟᱡᱮ ᱞᱮᱠᱟ᱾ ᱱᱚᱰᱮ ᱠᱷᱚᱱ ᱟᱹᱞᱤᱧ ᱱᱩᱭ ᱨᱤᱥᱤᱵᱷ ᱵᱟᱲᱟ ᱠᱟᱛᱮᱫ ᱱᱤᱛᱚᱜ ᱞᱮ ᱪᱟᱞᱟᱜ ᱠᱟᱱᱟ ᱢᱤᱫ ᱫᱷᱟᱣ ᱛᱮ ᱨᱟᱸᱪᱤ, ᱨᱟᱸᱪᱤ ᱵᱤᱨᱥᱟ ᱢᱩᱱᱰᱟ ᱮᱭᱟᱨᱯᱳᱨᱴ᱾ ᱮᱭᱟᱨᱯᱳᱨᱴ ᱨᱮᱞᱤᱧ ᱥᱤ ᱚᱯᱷ ᱠᱟᱭᱟ᱾ ᱚᱸᱰᱮ ᱠᱷᱚᱱ ᱟᱡ ᱢᱩᱢᱵᱟᱭ ᱮ ᱪᱟᱞᱟᱜᱼᱟ, ᱢᱩᱢᱵᱟᱭ ᱠᱷᱚᱱ ᱫᱮᱱ ᱩᱥᱠᱮ ᱵᱟᱫ ᱡᱟᱦᱟᱸ ᱞᱮᱠᱟ ᱟᱡᱟᱜ ᱯᱷᱞᱟᱭᱤᱴ ᱢᱮᱱᱟᱜᱼᱟ ᱚᱱᱠᱟᱭ ᱪᱟᱞᱟᱜᱼᱟ᱾ ᱟᱫᱚ ᱛᱮᱦᱮᱧ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ ᱠᱤ ᱢᱚᱛᱞᱚᱵ ᱢᱤᱫᱴᱤᱡ ᱴᱨᱟᱭᱵᱟᱞ ᱜᱤᱫᱽᱨᱟᱹ, ᱢᱤᱫᱴᱤᱡ ᱴᱨᱟᱭᱵᱟᱞ ᱮᱠᱫᱚᱢ ᱟᱢ ᱠᱚᱢᱚᱱ ᱢᱮᱱ, ᱮᱠᱫᱚᱢ ᱥᱤᱢᱯᱚᱞ ᱦᱚᱲ, ᱢᱤᱫᱴᱤᱡ ᱢᱚᱛᱞᱚᱵ ᱴᱨᱟᱭᱵᱟᱞ ᱯᱤᱯᱚᱞ, ᱩᱱᱤ ᱪᱟᱞᱟᱜ ᱠᱟᱱᱟ ᱟᱯᱷᱨᱤᱠᱟ᱾ ᱟᱹᱰᱤ ᱠᱚᱢ ᱦᱚᱲ ᱟᱵᱚᱭᱤᱡ ᱦᱚᱲ ᱠᱚ ᱪᱟᱞᱟᱜᱼᱟ ᱵᱟᱦᱨᱮ ᱫᱤᱥᱚᱢ ᱴᱨᱟᱵᱷᱮᱞ ᱞᱟᱹᱜᱤᱫ ᱛᱮ᱾ ᱟᱨ ᱟᱡᱟᱜ ᱵᱞᱚᱜ ᱟᱹᱰᱤ ᱜᱟᱱ ᱯᱮ ᱧᱮᱞᱟ ᱱᱟᱦᱟᱜ, ᱟᱡᱟᱜ ᱪᱮᱱᱮᱞ ᱨᱮ ᱦᱤᱡᱩᱜᱼᱟ᱾ ᱛᱚ ᱪᱚᱞᱚ, ᱡᱟᱦᱟᱸ ᱛᱤᱱᱟᱹᱜ ᱴᱤᱯᱥ ᱠᱚ ᱮᱢ ᱦᱩᱭ ᱟᱠᱟᱱᱟ, ᱚᱱᱟ ᱠᱚ ᱟᱡ ᱮ ᱮᱠᱥᱮᱯᱴ ᱤᱫᱤ ᱟᱠᱟᱫᱼᱟ ᱟᱨ ᱚᱱᱟ ᱠᱚ ᱚᱱᱟ ᱵᱞᱚᱜᱥ ᱨᱮᱵᱚᱱ ᱧᱮᱞ ᱫᱟᱲᱮᱭᱟᱜᱼᱟ᱾ ᱛᱚ ᱪᱚᱞᱚ, ᱱᱤᱛᱚᱜ ᱪᱟᱞᱟᱜ ᱠᱟᱱᱟ ᱵᱚᱱ ᱨᱟᱸᱪᱤᱭᱟᱜ ᱴᱩᱨ ᱨᱮ᱾ ᱛᱚ ᱯᱷᱤᱞᱦᱟᱞ thank you so much. ᱟᱨ ᱫᱟᱫᱟ ᱛᱟᱹᱠᱤᱱ ᱟᱹᱰᱤ, ᱢᱟᱱᱮ, ᱱᱚᱣᱟ ᱴᱨᱤᱯ ᱵᱟᱠᱷᱨᱟ ᱟᱹᱰᱤ ᱜᱟᱱ ᱦᱚᱲ ᱠᱟᱹᱴᱤᱡ ᱠᱟᱹᱴᱤᱡ ᱜᱚᱲᱚ ᱥᱚᱯᱚᱦᱚᱫ ᱢᱮᱥᱟ ᱠᱟᱛᱮ, ᱤᱧ ᱮᱠᱞᱟ ᱛᱮᱠᱷᱟᱱ ᱤᱧᱟᱹᱜ ᱫᱚ ᱡᱟᱥᱴ ᱢᱤᱫᱴᱟᱝ ᱛᱷᱤᱝ ᱛᱟᱦᱮᱸ ᱞᱮᱱᱟ ᱡᱮ ᱤᱧ ᱥᱮᱱᱚᱜ ᱟᱹᱧ, ᱵᱟᱴ ᱱᱚᱣᱟ ᱛᱟᱭᱚᱢ ᱨᱮ ᱟᱹᱰᱤ ᱦᱚᱲᱟᱜ, ᱢᱟᱱᱮ, ᱛᱷᱩᱢ ᱫᱟᱲᱮ ᱢᱮᱱᱟᱜᱼᱟ ᱟᱨ ᱟᱹᱰᱤ ᱦᱚᱲ ᱢᱮᱥᱟ ᱠᱟᱛᱮ ᱱᱚᱣᱟ ᱠᱚ ᱥᱟᱠᱥᱮᱥ ᱦᱚᱪᱚᱭᱮᱫᱼᱟ᱾ ᱟᱨ ᱡᱟᱦᱟᱸᱭ ᱡᱟᱦᱟᱸ ᱛᱤᱱᱟᱹᱜ ᱫᱟᱲᱮᱭᱟᱜ ᱠᱟᱱᱟ, ᱡᱟᱦᱟᱸ ᱞᱮᱠᱟ ᱜᱮ ᱫᱟᱫᱟ ᱞᱟᱹᱭ ᱠᱮᱫᱟ, ᱟᱢ ᱪᱮᱫ ᱫᱚᱨᱠᱟᱨ ᱞᱟᱹᱭ ᱢᱮ, ᱤᱧ ᱢᱮᱛᱟᱫᱤᱧ ᱫᱟᱫᱟ ᱱᱚᱝᱠᱟ ᱤᱧ ᱢᱤᱫᱴᱟᱝ ᱴᱮᱱᱴ ᱫᱚᱨᱠᱟᱨ, ᱚᱱᱟ ᱴᱷᱤᱠ ᱜᱮᱭᱟ᱾ ᱟᱨ ᱟᱡ ᱜᱮ ᱞᱟᱹᱭ ᱠᱮᱫᱟ, ᱟᱢ ᱱᱚᱰᱮ ᱦᱤᱡᱩᱜ ᱢᱮ, ᱱᱚᱰᱮ ᱠᱷᱚᱱ ᱤᱫᱤ ᱦᱚᱸ ᱨᱟᱸᱪᱤ ᱫᱷᱟᱹᱵᱤᱡ ᱤᱧ ᱤᱫᱤ ᱦᱚᱴᱚ ᱠᱟᱢᱟ᱾ ᱛᱚ ᱤᱧᱟᱹᱜ ᱞᱟᱭᱤᱯᱷ ᱨᱮ ᱟᱹᱰᱤᱜᱟᱱ, ᱢᱟᱱᱮ, ᱵᱷᱟᱹᱜᱤ, ᱢᱟᱱᱮ, ᱯᱚᱡᱮᱴᱤᱵᱷ ᱯᱟᱨᱥᱚᱱ ᱟᱹᱰᱤᱜᱟᱱ ᱡᱟᱹᱥᱛᱤ ᱢᱮᱱᱟᱜ ᱠᱚᱣᱟ᱾ ᱡᱟᱦᱟᱸ ᱛᱤᱱᱟᱹᱜ ᱫᱤᱱ ᱤᱧ ᱤᱱᱰᱟᱥᱴᱨᱤ ᱨᱤᱧ ᱠᱟᱹᱢᱤ ᱟᱠᱟᱫᱼᱟ ᱭᱟ ᱤᱧᱟᱹᱜ ᱨᱤᱭᱮᱞ ᱞᱟᱭᱤᱯᱷ ᱨᱮ ᱡᱟᱦᱟᱸ ᱜᱮ ᱦᱚᱲᱤᱧ ᱦᱮᱞᱯ ᱟᱠᱟᱫ ᱠᱚᱣᱟ, ᱚᱱᱟ ᱠᱷᱟᱹᱛᱤᱨ ᱟᱹᱰᱤᱜᱟᱱ ᱯᱚᱡᱮᱴᱤᱵᱷ ᱦᱚᱲ ᱤᱧ ᱥᱟᱞᱟᱜ ᱡᱩᱲᱟᱹᱣ ᱢᱮᱱᱟᱜ ᱠᱚᱣᱟ, ᱡᱟᱦᱟᱸ ᱠᱤ ᱚᱱᱟ ᱵᱷᱤᱛᱤᱨ ᱠᱷᱚᱱ ᱫᱟᱫᱟ ᱛᱟᱹᱠᱤᱱ ᱦᱚᱸ ᱢᱤᱫᱴᱟᱝ ᱢᱮᱱᱟᱜ ᱠᱤᱱᱟ᱾ ᱥᱳ ᱤᱧ ᱠᱩᱥᱤᱧ ᱵᱩᱡᱷᱟᱹᱣᱟ ᱱᱚᱝᱠᱟᱱ ᱦᱚᱲ ᱤᱧ ᱢᱮᱥᱟᱜ ᱠᱟᱹᱱᱟᱹᱧ ᱟᱨ ᱡᱚᱛᱚ ᱜᱮ ᱯᱚᱡᱮᱴᱤᱵᱷ ᱮᱠᱥᱯᱤᱨᱤᱭᱮᱱᱥ ᱦᱩᱭᱩᱜ ᱠᱟᱱᱟ ᱤᱧᱟᱹᱜ ᱞᱟᱭᱤᱯᱷ ᱨᱮ᱾ ᱫᱟᱫᱟ ᱛᱟᱹᱠᱤᱱ ᱦᱚᱸ ᱡᱟᱦᱟᱸ ᱛᱤᱱ ᱡᱚᱠᱷᱚᱱ ᱨᱚᱯᱚᱲ ᱟᱹᱞᱤᱧ, ᱰᱤᱥᱠᱟᱥᱚᱱ ᱦᱩᱭᱩᱜᱼᱟ, ᱟᱨ ᱡᱚᱛᱚ ᱵᱷᱟᱹᱜᱤ ᱡᱤᱱᱤᱥ ᱞᱟᱭᱤᱯᱷ ᱨᱮᱭᱟᱜ ᱚᱠᱟ ᱞᱮᱠᱟᱨᱮ ᱤᱢᱯᱨᱩᱵᱷ ᱦᱩᱭᱩᱜᱼᱟ ᱥᱮ ᱪᱮᱫ ᱮᱢ ᱪᱤᱠᱟᱹᱭᱟ ᱪᱮᱫ ᱵᱟᱝᱟ, ᱟᱹᱰᱤᱜᱟᱱ ᱵᱷᱟᱹᱜᱤ ᱵᱷᱟᱹᱜᱤ ᱡᱤᱱᱤᱥ ᱫᱟᱫᱟ ᱛᱟᱹᱠᱤᱱ ᱠᱤᱱ ᱞᱟᱹᱭᱟᱹᱧᱟ ᱟᱨ ᱪᱮᱫ ᱟᱹᱜᱩ ᱟᱠᱟᱫ ᱞᱮ᱾ ᱟᱨ ᱢᱟᱲᱟᱝ ᱥᱮᱫ ᱦᱚᱸ ᱱᱚᱝᱠᱟ ᱜᱚᱲᱚ ᱢᱟ ᱱᱤᱛᱚᱝ ᱫᱷᱟᱹᱵᱤᱡ ᱢᱮᱱᱟᱜ ᱜᱮᱭᱟ, ᱵᱚᱦᱚᱜ ᱪᱮᱛᱟᱱ ᱨᱮ ᱛᱤ ᱡᱮ ᱟᱞᱮ ᱢᱮᱱᱟᱜ ᱞᱮ ᱜᱮᱭᱟ᱾ ᱜᱚᱲᱚ ᱛᱟᱦᱮᱱᱟ ᱟᱞᱮᱭᱟᱜ, ᱟᱹᱵᱤᱱᱟᱜ, ᱟᱢᱟᱜ ᱪᱮᱛᱟᱱ ᱨᱮ ᱟᱢ ᱱᱚᱝᱠᱟ ᱜᱮ ᱱᱟᱣᱟ ᱱᱟᱣᱟ ᱡᱤᱱᱤᱥ ᱠᱚ ᱟᱵᱚ ᱴᱨᱟᱭᱵᱟᱞ ᱠᱚ ᱞᱟᱹᱜᱤᱫ ᱛᱮ, ᱢᱚᱛᱞᱚᱵ, ᱡᱟᱱᱠᱟᱨᱤ ᱦᱩᱭᱩᱜ, ᱪᱟᱦᱮ ᱵᱞᱚᱜ ᱛᱷᱨᱩ ᱛᱮ ᱟᱹᱰᱤ ᱠᱤᱪᱷᱩ, ᱢᱚᱛᱞᱚᱵ, ᱪᱮᱫᱚᱜ ᱡᱤᱱᱤᱥ ᱦᱩᱭᱩᱜ, ᱚᱱᱟ ᱠᱚᱵᱤᱱ ᱟᱹᱜᱩ ᱤᱫᱤᱭᱮᱫᱼᱟ, ᱚᱱᱟ ᱟᱹᱰᱤ ᱢᱟᱨᱟᱝ ᱠᱟᱛᱷᱟ ᱠᱟᱱᱟ᱾ ᱴᱨᱟᱭᱵᱟᱞ ᱦᱚᱲ, ᱢᱚᱛᱞᱚᱵ, ᱢᱤᱫᱴᱤᱡ, ᱢᱚᱛᱞᱚᱵ, ᱟᱹᱰᱤ ᱥᱟᱱᱛ ᱦᱚᱲ ᱠᱚ ᱛᱟᱦᱮᱱᱟ, ᱡᱚ ᱠᱤ, ᱢᱚᱛᱞᱚᱵ, ᱡᱟᱦᱟᱱᱟᱜ ᱜᱮ ᱠᱚᱨᱟᱣ ᱢᱟᱲᱟᱝ ᱛᱮ 10 ᱵᱟᱨ ᱮ ᱩᱭᱦᱟᱹᱨᱟ ᱠᱤ ᱱᱚᱣᱟᱧ ᱩᱭᱦᱟᱹᱨ ᱠᱚᱨᱟᱣ ᱞᱮᱠᱷᱟᱱ ᱪᱤᱠᱟᱹᱜᱼᱟ᱾ ᱞᱮᱠᱤᱱ ᱯᱟᱦᱞᱟ ᱴᱟᱨᱱ ᱱᱚᱝᱠᱟ ᱦᱩᱭᱩᱜ ᱠᱟᱱᱟ ᱠᱤ, ᱢᱚᱛᱞᱚᱵ, ᱟᱯᱱᱮ ᱥᱳᱪᱟ ᱟᱨ ᱩᱥᱠᱳ ᱠᱟᱨ ᱫᱤᱠᱷᱟ ᱨᱟᱦᱟ ᱦᱮ᱾ ᱛᱚ ᱭᱮ ᱵᱚᱦᱩᱛ ᱵᱟᱲᱟ ᱵᱟᱛ ᱦᱮ ᱟᱯᱠᱮ ᱞᱤᱭᱮ, ᱟᱹᱵᱤᱱ ᱞᱟᱹᱜᱤᱫ ᱛᱮᱦᱚᱸ ᱟᱨ ᱡᱚᱛᱚ ᱥᱚᱢᱟᱡᱽ ᱨᱮᱱ ᱡᱟᱦᱟᱸ ᱛᱤᱱᱟᱹᱜ, ᱢᱚᱛᱞᱚᱵ ᱥᱤᱢᱯᱚᱞ ᱦᱚᱲ ᱡᱟᱦᱟᱸ ᱛᱤᱱᱟᱹᱜ ᱠᱚ ᱟᱹᱵᱤᱱᱤᱡ ᱵᱷᱤᱭᱩᱣᱟᱨᱥ ᱠᱚ ᱢᱮᱱᱟᱜ ᱠᱚᱣᱟ, ᱦᱮᱸ᱾ ᱩᱱᱠᱩ ᱦᱚᱸ ᱤᱱᱥᱯᱟᱭᱟᱨᱚᱜᱼᱟ ᱠᱚ ᱱᱚᱣᱟ ᱡᱤᱱᱤᱥ ᱛᱮ ᱠᱤ ᱱᱟᱹᱭ ᱪᱚᱞᱚ ᱴᱷᱤᱠ ᱦᱮ, ᱞᱚᱵᱚ ᱵᱷᱟᱭ ᱩᱭᱦᱟᱹᱨ ᱠᱮᱜᱼᱟ ᱟᱨ ᱟᱯᱷᱨᱤᱠᱟᱭ ᱪᱟᱞᱟᱣ ᱮᱱᱟ᱾ ᱦᱮᱸ᱾ ᱫᱮᱱ ᱚᱱᱠᱟ ᱜᱮ ᱟᱹᱰᱤ ᱜᱟᱱ ᱦᱚᱲ ᱠᱚ ᱟᱹᱵᱤᱱᱤᱡ ᱵᱷᱤᱭᱩᱣᱟᱨᱥ ᱠᱚᱦᱚᱸ ᱠᱚ ᱤᱭᱟᱹᱭᱟ, ᱤᱱᱤᱥᱤᱭᱮᱴᱤᱵᱷ ᱠᱚ ᱦᱟᱛᱟᱣ ᱫᱟᱲᱮᱭᱟᱜᱼᱟ ᱠᱤ ᱦᱮᱸ᱾ ᱵᱟᱝᱟ, ᱪᱚᱞᱚ, ᱣᱳ ᱡᱟ ᱥᱟᱠᱛᱮ ᱦᱮᱸ ᱛᱚ ᱦᱟᱢ ᱵᱷᱤ ᱡᱟ ᱥᱟᱠᱛᱮ ᱦᱮᱸ᱾ ᱡᱟ ᱥᱟᱠᱛᱮ ᱦᱮᱸ᱾ ᱤᱧ ᱦᱚᱸᱧ ᱪᱟᱞᱟᱣ ᱫᱟᱲᱮᱭᱟᱜᱼᱟ᱾ ᱦᱮᱸ᱾ ᱚᱱᱟ ᱟᱹᱰᱤ ᱢᱟᱨᱟᱝ ᱡᱤᱱᱤᱥ ᱠᱟᱱᱟ᱾ ᱦᱳᱭ᱾ ᱛᱚ ᱟᱹᱰᱤ ᱦᱳᱭ᱾ ᱟᱪᱪᱷᱟ ᱪᱤᱡᱽ ᱦᱮ᱾ ᱦᱳᱭ᱾ ᱛᱚᱵᱮ ᱠᱷᱟᱱ ᱪᱚᱞᱚ ᱵᱚᱱ ᱥᱮᱴᱮᱨ ᱞᱮᱱ ᱜᱮᱞᱮ, ᱦᱚᱨ ᱠᱚᱨᱮ ᱧᱮᱞᱮᱫᱼᱟ ᱞᱮ ᱱᱟᱦᱟᱜ ᱪᱮᱫ ᱠᱚ᱾ ᱤᱧ ᱢᱟ ᱡᱟᱢᱥᱮᱫᱽᱯᱩᱨ ᱫᱚ ᱡᱟᱹᱥᱛᱤ ᱵᱟᱹᱧ ᱫᱟᱬᱟ ᱟᱠᱟᱫᱼᱟ, ᱡᱟᱢᱥᱮᱫᱽᱯᱩᱨ ᱠᱷᱚᱱ ᱨᱟᱸᱪᱤ ᱨᱳᱰ ᱴᱨᱤᱯ ᱦᱚᱸ ᱦᱩᱭᱩᱜ ᱠᱟᱱᱟ ᱛᱤᱧ᱾ ᱥᱳ ᱵᱩᱨᱩ ᱱᱚᱛᱮ ᱨᱮ ᱟᱹᱰᱤ ᱪᱮᱦᱨᱟ ᱢᱮᱱᱟᱜᱼᱟ᱾ ᱛᱚ ᱡᱚᱞᱟᱝ ᱵᱚᱱ᱾ ᱱᱤᱛᱚᱜ ᱢᱤᱫᱴᱟᱝ ᱤᱱᱴᱟᱨᱮᱥᱴᱤᱝ ᱴᱮᱢᱯᱚᱞ ᱧᱟᱢ ᱟᱠᱟᱫᱟᱹᱧ, ᱤᱧ ᱦᱚᱸ ᱵᱟᱹᱧ ᱵᱟᱲᱟᱭ ᱛᱟᱦᱮᱸᱫ᱾ ᱱᱚᱣᱟ ᱫᱚ, ᱟᱪᱪᱷᱟ, ᱱᱚᱣᱟ ᱫᱚ ᱪᱮᱫ ᱠᱚ ᱧᱟᱢ ᱠᱮᱫᱟ? ᱤᱭᱟᱹ, ᱫᱮᱣᱲᱤ ᱢᱚᱱᱫᱤᱨ ᱥᱮ? ᱛᱚ ᱫᱮᱣᱲᱤ ᱢᱚᱱᱫᱤᱨ ᱴᱷᱮᱱ ᱢᱮᱱᱟᱜ ᱞᱮᱭᱟ᱾ ᱟᱨ ᱱᱚᱸᱰᱮ ᱫᱚ ᱢᱟᱱᱮ ᱡᱟᱦᱟᱸ ᱟᱵᱚ ᱠᱨᱤᱠᱮᱴᱟᱨ ᱠᱮᱯᱴᱮᱱ ᱫᱷᱳᱱᱤ ᱢᱮᱱᱟᱜ ᱠᱤᱱᱟ, ᱟᱹᱠᱤᱱ ᱡᱟᱦᱟᱸ ᱛᱤᱱ ᱡᱚᱠᱷᱟ ᱡᱟᱦᱟᱱᱟᱜ ᱜᱮ ᱢᱟᱲᱟᱝ ᱠᱤᱱ ᱠᱚᱨᱟᱣᱟ, ᱱᱚᱸᱰᱮ ᱦᱮᱡ ᱠᱟᱛᱮ ᱠᱤᱱ ᱵᱚᱸᱜᱟᱭᱟ, ᱛᱟᱯᱚᱨᱮ ᱟᱹᱠᱤᱱᱟᱜ ᱡᱟᱦᱟᱸ ᱜᱮ ᱥᱩᱵᱷ ᱠᱟᱹᱢᱤ ᱠᱤᱱ ᱠᱚᱨᱟᱣ ᱛᱟᱦᱮᱸᱫ᱾ ᱟᱨ ᱱᱚᱣᱟ ᱫᱚ ᱱᱚᱸᱰᱮ ᱚᱱᱟ ᱴᱮᱢᱯᱚᱞ ᱢᱮᱱᱟᱜᱼᱟ᱾ ᱫᱮᱣᱲᱤ ᱴᱮᱢᱯᱚᱞ, ᱫᱮᱣᱲᱤ ᱴᱮᱢᱯᱚᱞ᱾ ᱱᱚᱣᱟ ᱫᱚ ᱨᱟᱸᱪᱤ, ᱢᱟᱱᱮ ᱡᱟᱢᱥᱮᱫᱽᱯᱩᱨ ᱟᱨ ᱨᱟᱸᱪᱤ ᱛᱟᱞᱟᱨᱮ ᱢᱮᱱᱟᱜᱼᱟ᱾ ᱤᱧ ᱦᱚᱸ ᱵᱟᱹᱧ ᱵᱟᱲᱟᱭ ᱛᱟᱦᱮᱸᱫ, ᱫᱟᱫᱟ ᱛᱟᱹᱠᱤᱱ ᱠᱤᱱ ᱞᱟᱹᱭ ᱟᱹᱫᱤᱧᱟ᱾ ᱛᱟᱢᱟᱲ ᱯᱟᱨᱚᱢ ᱟᱛᱮ ᱱᱚᱣᱟ ᱛᱟᱢᱟᱲ ᱯᱟᱨᱚᱢ ᱟᱛᱮ, ᱞᱮᱯᱷᱴ ᱥᱟᱭᱤᱰ ᱨᱮ᱾ ᱦᱳᱭ᱾ NH road ᱨᱮ᱾ ᱟᱨ ᱤᱧ ᱠᱤᱱ ᱞᱟᱹᱭ ᱟᱹᱫᱤᱧᱟ ᱛᱚ ᱤᱱᱴᱟᱨᱮᱥᱴᱤᱝ ᱤᱧ ᱵᱩᱡᱷᱟᱹᱣ ᱠᱮᱫᱟ, ᱚᱱᱟ ᱠᱷᱟᱹᱛᱤᱨ ᱢᱟᱱᱮ ᱫᱮᱠᱷ ᱞᱮᱛᱮ ᱦᱮᱸ ᱮᱠ ᱵᱟᱨ᱾ ᱱᱚᱣᱟ ᱢᱚᱱᱫᱤᱨ ᱨᱮ ᱟᱫᱚ ᱢᱟᱲᱟᱝ ᱫᱚ ᱚᱠᱟ ᱞᱮᱠᱟᱱᱟᱜ ᱱᱚᱣᱟ ᱨᱮᱱᱟᱜ ᱠᱟᱹᱦᱱᱤ ᱢᱮᱱᱟᱜᱼᱟ, ᱦᱤᱥᱴᱨᱤᱠᱟᱞ ᱢᱮᱱᱟᱜᱼᱟ᱾ ᱮᱠᱪᱩᱭᱮᱞᱤ ᱱᱚᱰᱮ ᱢᱩᱰᱟᱹ ᱠᱚ, ᱢᱩᱱᱰᱟ ᱠᱚ, ᱩᱱᱠᱩᱣᱟᱜ ᱤᱭᱟᱹ ᱠᱟᱱᱟ᱾ ᱢᱟᱱᱮ ᱟᱹᱰᱤ ᱨᱟᱸᱪᱤ ᱨᱮᱭᱟᱜ 20-30 ᱠᱤᱞᱳᱢᱤᱴᱟᱨ ᱥᱟᱺᱜᱤᱧ ᱨᱮ ᱯᱚᱧᱪᱚᱵᱚᱴᱤ᱾ ᱯᱚᱧᱪᱚᱵᱚᱴᱤ, ᱦᱳᱴᱮᱞ ᱯᱚᱧᱪᱚᱵᱚᱴᱤ᱾ ᱟᱨ ᱱᱚᱰᱮ ᱟᱹᱰᱤ ᱢᱟᱱᱮ ᱱᱚᱰᱮ ᱨᱟᱸᱪᱤ ᱨᱮ ᱧᱮᱞ ᱠᱮᱫ ᱡᱚᱛᱚ ᱪᱤᱱᱦᱟᱹᱯ ᱢᱮᱫᱦᱟ ᱜᱤᱧ ᱧᱮᱞ ᱧᱟᱢᱮᱫ ᱠᱚᱣᱟ, ᱢᱟᱱᱮ ᱡᱟᱦᱟᱸᱭ ᱠᱤ ᱡᱚᱛᱚ ᱜᱮ ᱟᱯᱱᱟ ᱦᱚᱲ ᱢᱮᱱᱟᱜ ᱠᱚᱣᱟ ᱚᱱᱟ ᱴᱟᱭᱤᱯ ᱨᱮ᱾ ᱟᱨ ᱱᱚᱰᱮ ᱢᱤᱫᱴᱟᱝ ᱫᱟᱫᱟ ᱦᱚᱲ ᱠᱤᱱ ᱧᱟᱯᱟᱢ ᱟᱠᱟᱱᱟ, ᱱᱩᱠᱤᱱ ᱢᱤᱫᱴᱟᱝ ᱫᱟᱫᱟ ᱦᱚᱲ, ᱱᱩᱠᱤᱱ ᱦᱚᱸ ᱟᱹᱞᱤᱧᱟᱜ ᱵᱷᱤᱰᱤᱭᱳ ᱠᱚᱠᱤᱱ ᱧᱮᱞ ᱵᱟᱲᱟᱭ ᱜᱮᱭᱟ᱾ ᱟᱨ ᱱᱤᱛᱚᱜ ᱱᱟᱦᱟᱜ ᱞᱟᱧᱪ ᱤᱭᱟᱹ ᱛᱟᱞᱮ, ᱞᱟᱧᱪ ᱦᱮᱡ ᱟᱠᱟᱱᱟ ᱱᱟᱦᱟᱜ, ᱫᱮᱥᱤ ᱪᱤᱠᱮᱱ ᱟᱨ ᱨᱟᱭᱤᱥ᱾ ᱥᱳ ᱡᱚᱢ ᱵᱟᱲᱟ ᱠᱟᱛᱮ ᱛᱟᱨᱯᱚᱨᱮ ᱮᱭᱟᱨᱯᱳᱨᱴ ᱛᱮ ᱱᱟᱦᱟᱜ ᱞᱮ ᱚᱰᱚᱠᱚᱜᱼᱟ, ᱨᱚᱯᱚᱲ ᱵᱟᱲᱟᱜ ᱠᱟᱱᱟᱞᱮ ᱠᱟᱹᱴᱤᱡ ᱫᱟᱫᱟ ᱛᱟᱠᱚ ᱥᱟᱞᱟᱜ᱾ ᱪᱮᱫᱟᱜ ᱥᱮ ᱤᱧ ᱢᱟ ᱨᱟᱸᱪᱤ ᱱᱚᱣᱟ ᱫᱚ ᱤᱧᱟᱹᱜ ᱫᱚ ᱯᱷᱟᱥᱴ ᱴᱟᱭᱤᱢ ᱠᱟᱱᱟ᱾ ᱨᱟᱸᱪᱤ ᱱᱚᱣᱟ ᱢᱟᱲᱟᱝ ᱤᱧ ᱫᱚ ᱛᱤᱥ ᱦᱚᱸ ᱵᱟᱹᱧ ᱦᱮᱡ ᱟᱠᱟᱱᱟ, ᱡᱟᱢᱥᱮᱫᱽᱯᱩᱨ ᱦᱚᱸ ᱯᱨᱚᱯᱟᱨᱞᱤ ᱵᱟᱹᱧ ᱫᱟᱬᱟ ᱟᱠᱟᱫᱟ᱾ ᱵᱟᱴ ᱟᱯᱱᱟ ᱟᱯᱱᱟ ᱜᱤᱧ ᱵᱩᱡᱷᱟᱹᱣᱟ, ᱢᱟᱱᱮ ᱱᱤᱡᱮᱨ ᱦᱚᱲ ᱜᱮ ᱜᱚᱴᱟ ᱢᱮᱱᱟᱜ ᱠᱚ ᱞᱮᱠᱟ᱾ ᱛᱚ ᱜᱚᱴᱟ ᱜᱮ ᱨᱟᱸᱪᱤ ᱟᱨ ᱡᱟᱢᱥᱮᱫᱽᱯᱩᱨ ᱥᱟᱱᱛᱟᱲ ᱢᱮᱱᱟᱜ ᱠᱚᱣᱟ ᱥᱮ, ᱛᱚ ᱱᱤᱡᱮᱨ ᱢᱮᱫᱦᱟ ᱞᱮᱠᱟ ᱜᱮ, ᱱᱤᱡᱮᱨ ᱵᱚᱝᱥᱚᱜᱚᱛᱚ ᱦᱚᱲ ᱢᱮᱱᱟᱜ ᱠᱚ ᱞᱮᱠᱟ ᱵᱩᱡᱷᱟᱹᱜ ᱠᱟᱱᱟ᱾ ᱛᱚ ᱡᱚᱢ ᱞᱮᱜᱮ ᱞᱮ᱾ ᱥᱳ ᱯᱷᱟᱭᱱᱟᱞᱤ ᱮᱭᱟᱨᱯᱳᱨᱴ ᱨᱮ ᱥᱮᱴᱮᱨ ᱮᱱᱟᱹᱧ᱾ ᱱᱤᱛᱚᱝ ᱫᱚ ᱤᱧ ᱵᱮᱜᱽ ᱯᱮᱠ ᱠᱟᱹᱴᱤᱡ ᱦᱩᱭᱩᱜᱼᱟ, ᱴᱟᱭᱤᱢ ᱵᱟᱹᱱᱩᱜᱼᱟ ᱱᱤᱛᱚᱝ᱾ इधर पार्किंग करके आएंगे। नहीं, आएगा कि नहीं? ᱥᱳ ᱯᱷᱟᱭᱱᱟᱞᱤ ᱮᱭᱟᱨᱯᱳᱨᱴ ᱱᱤᱛᱚᱝ ᱵᱳᱨᱰᱤᱝ ᱵᱟᱠᱷᱨᱟ 15 ᱢᱤᱱᱤᱴᱥ ᱜᱟᱱ ᱜᱮ ᱢᱮᱱᱟᱜᱼᱟ, ᱣᱟᱨᱱᱤᱝ ᱠᱚ ᱮᱢ ᱟᱠᱟᱫᱼᱟ᱾ ᱟᱨ ᱥᱮᱱᱚᱜ ᱞᱟᱹᱜᱤᱫ ᱤᱧ᱾ ᱟᱹᱰᱤ ᱟᱹᱰᱤ ᱥᱟᱨᱦᱟᱣ ᱫᱟᱫᱟ ᱛᱟᱹᱠᱤᱱ, ᱟᱹᱜᱩ ᱦᱚᱴᱚ ᱠᱟᱜ ᱛᱤᱧᱟᱹ ᱠᱤᱱ᱾ ᱟᱨ ᱢᱟᱱᱮ ᱟᱹᱰᱤ ᱫᱤᱱ ᱠᱷᱚᱱ ᱡᱟᱦᱟᱸ ᱢᱤᱫᱴᱟᱝ ᱣᱤᱥ ᱯᱩᱨᱟᱹᱜ ᱢᱟ ᱢᱮᱱᱛᱮ ᱫᱟᱫᱟ ᱛᱟᱹᱠᱤᱱ ᱴᱷᱮᱱᱟᱜ ᱢᱟᱱᱮ ᱛᱷᱩᱢ ᱫᱟᱲᱮ ᱛᱟᱦᱮᱸ ᱠᱚᱜ ᱢᱟ, ᱟᱹᱠᱤᱱᱟᱜ ᱟᱥᱤᱨᱵᱟᱫᱽ᱾ ᱟᱨ ᱚᱞ ᱫᱟ ᱵᱮᱥᱴ ᱞᱚᱵᱚ ᱵᱚᱭᱦᱟ, ᱟᱹᱰᱤ ᱵᱮᱥ ᱛᱮ ᱪᱟᱞᱟᱜ ᱯᱮ ᱛᱟᱵᱚᱱ, ᱦᱮᱸ ᱥᱮ᱾ ᱟᱵᱚᱣᱟᱜ ᱥᱚᱢᱟᱡᱽ ᱨᱮᱱᱟᱜ ᱧᱩᱛᱩᱢ ᱟᱢᱟᱜ ᱵᱞᱚᱜ ᱛᱷᱨᱩ ᱛᱮ ᱠᱟᱹᱴᱤᱡ ᱟᱨᱦᱚᱸ ᱨᱟᱠᱟᱵ ᱢᱟ᱾ ᱟᱯᱷᱨᱤᱠᱟᱢ ᱪᱟᱞᱟᱜ ᱠᱟᱱᱟ, ᱟᱹᱰᱤ ᱠᱚᱢ ᱦᱚᱲ ᱠᱚ ᱪᱟᱞᱟᱜᱼᱟ᱾ ᱚᱞ ᱫᱟ ᱵᱮᱥᱴ, ᱤᱧᱟᱹᱜ ᱣᱤᱥᱮᱥ ᱛᱟᱦᱮᱱᱟ ᱟᱢ ᱥᱟᱞᱟᱜ᱾ ᱳᱠᱮ, ᱤᱧ ᱦᱚᱸ ᱱᱟᱜ ᱴᱨᱟᱭ ᱟᱹᱧ, ᱟᱯᱮ ᱩᱱᱟᱹᱜ ᱦᱚᱲᱟᱜ, ᱢᱟᱱᱮ ᱩᱱᱟᱹᱜ ᱦᱚᱲᱟᱜ ᱟᱥᱟ ᱡᱟᱦᱟᱸ ᱢᱮᱱᱟᱜᱼᱟ, ᱢᱟᱨᱟᱝ ᱦᱚᱲᱟᱜ, ᱚᱱᱟ ᱯᱩᱨᱟᱹᱣᱟᱹᱧ ᱱᱟᱜ᱾ ᱥᱳ ᱯᱷᱟᱭᱱᱟᱞᱤ ᱤᱧᱟᱹᱜ ᱵᱳᱨᱰᱤᱝ ᱯᱟᱥ, ᱪᱮᱠ ᱤᱱ ᱵᱮᱜᱽ ᱥᱮᱱ ᱮᱱᱟ, ᱟᱨ ᱥᱤᱠᱩᱨᱤᱴᱤ ᱪᱮᱠ ᱦᱚᱸ ᱥᱢᱩᱛᱷ ᱜᱮᱭᱟ᱾ ᱟᱨ ᱱᱤᱛᱚᱝ ᱠᱷᱟᱹᱞᱤ ᱚᱠᱟ ᱠᱷᱚᱱ ᱯᱷᱞᱟᱭᱤᱴ ᱢᱮᱱᱟᱜ ᱧᱮᱞᱤᱧ ᱦᱟᱸᱜ, ᱜᱮᱴ ᱱᱟᱢᱵᱟᱨ 3᱾ ᱥᱳ ᱚᱸᱰᱮᱧ ᱥᱮᱱ ᱞᱮᱱ ᱜᱮ᱾ ᱥᱳ ᱯᱷᱟᱭᱱᱟᱞᱤ ᱯᱷᱞᱟᱭᱤᱴ ᱵᱷᱤᱛᱤᱨ ᱛᱮ ᱥᱮᱱᱚᱜ ᱠᱟᱹᱱᱟᱹᱧ᱾ ᱟᱨ ᱱᱚᱣᱟ ᱯᱷᱞᱟᱭᱤᱴ 7:30 ᱨᱮ ᱱᱟᱦᱟᱜ ᱢᱩᱢᱵᱟᱭ ᱨᱮ ᱥᱮᱴᱮᱨᱟ᱾ ᱟᱨ ᱚᱞᱢᱳᱥᱴ ᱯᱷᱞᱟᱭᱤᱴ ᱨᱮᱭᱟᱜ, ᱢᱟᱱᱮ ᱮᱭᱟᱨᱯᱳᱨᱴ ᱨᱮᱭᱟᱜ ᱧᱩᱛᱩᱢ ᱢᱟᱱᱮ ᱡᱟᱦᱟᱸ ᱯᱷᱨᱤᱰᱚᱢ ᱯᱷᱟᱭᱴᱟᱨ ᱠᱚ ᱛᱟᱦᱮᱸ ᱠᱚᱜᱼᱟ, ᱩᱱᱠᱩᱣᱟᱜ ᱧᱩᱛᱩᱢ ᱨᱮᱜᱮ ᱛᱟᱦᱮᱸ ᱠᱚᱜᱼᱟ᱾ ᱱᱚᱰᱮ ᱫᱚ ᱵᱤᱨ ᱵᱤᱨᱥᱟ ᱢᱩᱱᱰᱟ ᱮᱭᱟᱨᱯᱳᱨᱴ, ᱯᱷᱟᱥᱴ ᱴᱟᱭᱤᱢ ᱱᱚᱰᱮᱧ ᱦᱤᱡᱩᱜ᱾ आप उसे जैसे ही खींचेंगे, डोर अपने आप बाहर की ओर, ऊपर की ओर खुल जाएगा और स्लाइड में हवा भर जाएगी। ᱯᱷᱞᱟᱭᱤᱴ ᱨᱮ ᱱᱤᱛᱚᱝ ᱞᱟᱲᱟᱜ ᱠᱟᱱᱟ, ᱨᱟᱱᱣᱮ ᱛᱮ ᱥᱮᱱᱚᱜᱼᱟ᱾ ᱫᱮᱱ ᱛᱟᱨᱯᱚᱨᱮ ᱱᱟᱦᱟᱜ ᱱᱚᱣᱟ ᱨᱟᱱᱣᱮ ᱢᱟᱲᱟᱝ ᱱᱚᱣᱟ ᱫᱚ ᱪᱮᱫ ᱠᱚ ᱢᱮᱛᱟᱜᱼᱟ, ᱦᱤᱲᱤᱧ ᱟᱠᱟᱫᱟᱹᱧ, ᱞᱟᱹᱭ ᱟᱯᱮ ᱱᱟᱦᱟᱜ ᱛᱟᱭᱚᱢ ᱛᱮ᱾ ᱟᱨ ᱱᱚᱰᱮ ᱡᱟᱦᱟᱸ ᱱᱚᱣᱟ ᱢᱮᱱᱟᱜᱼᱟ, ᱱᱚᱣᱟ ᱫᱚ ᱩᱞᱟᱹ ᱵᱟᱠᱷᱨᱟ᱾ ᱱᱚᱣᱟ ᱠᱟᱛᱮ ᱱᱚᱰᱮ ᱩᱞᱟᱹ ᱠᱟᱛᱮ ᱱᱚᱣᱟ ᱥᱤᱞ ᱠᱟᱛᱮ ᱠᱚ ᱫᱚᱦᱚ ᱫᱟᱲᱮᱭᱟᱜᱼᱟ᱾ ᱟᱨ ᱞᱟᱹᱭ ᱟᱯᱮ ᱱᱟᱦᱟᱜ ᱪᱮᱫ ᱠᱚ ᱱᱚᱰᱮ मास्क अपनी कुर्सी के ऊपर लगे पैनल से अपने आप नीचे आ जाएंगे। आप अपनी कुर्सी पर बैठे रहें और ऑक्सीजन का प्रवाह शुरू करने के लिए ऐसे अपनी ओर खींचें और नाक और मुंह ढककर सांस लेते रहें। ऑक्सीजन मास्क पहनने से पहले अपना फेस मास्क जरूर उतारें और दूसरों की सहायता करने से पहले अपना मास्क सही तरीके से पहन लें। इस विमान में 10 आपातकालीन हैं। Secure the strap around your waist with a buckle. Pull the red tabs or tab to inflate or So finally Mumbai ᱨᱮ ᱥᱮᱴᱮᱨ ᱟᱠᱟᱱᱟᱞᱮ᱾ ᱥᱮᱴᱮᱨ ᱟᱠᱟᱱᱟᱞᱮ ᱫᱚ ᱵᱟᱹᱧ, ᱮᱠᱞᱟ ᱜᱤᱧ ᱦᱮᱡ ᱟᱠᱟᱱᱟ᱾ ᱟᱨ ᱱᱚᱣᱟ ᱯᱩᱨᱟᱹ ᱯᱷᱚᱜᱤ ᱪᱟᱵᱟ ᱟᱠᱟᱱᱟ ᱱᱤᱛᱚᱝ, ᱮᱥᱤ ᱵᱚᱱᱫ ᱮᱱᱟ ᱤᱱᱥᱟᱭᱤᱰ ᱨᱮ᱾ ᱟᱨ ᱢᱩᱢᱵᱟᱭ ᱪᱮᱫ ᱠᱚ ᱢᱮᱛᱟᱜᱼᱟ, ᱪᱷᱚᱛᱨᱚᱯᱚᱛᱤ ᱥᱤᱵᱟᱡᱤ ᱤᱱᱴᱟᱨᱱᱮᱥᱱᱟᱞ ᱮᱭᱟᱨᱯᱳᱨᱴ᱾ ᱟᱨ ᱱᱚᱰᱮ ᱢᱟ ᱱᱟᱦᱟᱜ ᱚᱠᱚᱭ ᱚᱱᱠᱟ ᱯᱷᱨᱮᱱᱰ ᱢᱟ ᱵᱟᱹᱱᱩᱜ ᱠᱚᱣᱟ᱾ ᱢᱮᱱᱟᱜ ᱫᱚ ᱯᱟᱞᱮᱱ ᱢᱮᱱᱟᱜ ᱠᱚᱜᱮᱭᱟ, ᱵᱟᱹᱧ ᱠᱚᱱᱴᱟᱠᱴ ᱟᱠᱟᱫ ᱠᱚᱣᱟ ᱚᱠᱚᱭ ᱦᱚᱸ᱾ ᱟᱨ ᱱᱤᱛᱚᱝ ᱱᱟᱦᱟᱜ ᱟᱬᱜᱚ ᱠᱟᱛᱮ ᱞᱟᱜᱮᱡᱽ ᱠᱚ ᱤᱫᱤ ᱠᱟᱛᱮ ᱛᱟᱨᱯᱚᱨᱮ ᱰᱤᱥᱟᱭᱤᱰ ᱟᱹᱧ ᱠᱤᱪᱷᱩ ᱜᱟᱱ ᱱᱟᱦᱟᱜ ᱚᱱᱞᱟᱭᱤᱱ ᱨᱮ ᱠᱟᱹᱢᱤ ᱢᱮᱱᱟᱜᱼᱟ, ᱮᱭᱟᱨᱯᱳᱨᱴ ᱵᱷᱤᱛᱤᱨ ᱨᱮᱜᱮ ᱱᱟᱦᱟᱜ ᱣᱟᱭᱯᱷᱟᱭ ᱠᱟᱱᱮᱠᱴ ᱠᱟᱛᱮ ᱤᱧ ᱠᱟᱹᱢᱤᱭᱟ᱾ ᱫᱮᱱ ᱠᱤᱪᱷᱩ ᱜᱟᱱ ᱦᱚᱲ ᱥᱟᱞᱟᱜ ᱯᱷᱳᱱ ᱛᱮ ᱨᱚᱯᱚᱲ ᱨᱮᱭᱟᱜ ᱱᱟᱜ ᱢᱮᱱᱟᱜᱼᱟ᱾ ᱡᱟᱨᱱᱤ ᱟᱹᱰᱤ ᱵᱷᱟᱹᱜᱤ ᱛᱟᱦᱮᱸ ᱞᱮᱱᱟ, ᱢᱮᱱᱠᱷᱟᱱ ᱚᱱᱟ ᱜᱨᱮᱵᱷᱤᱴᱤ ᱯᱨᱮᱥᱟᱨ ᱠᱷᱟᱹᱛᱤᱨ ᱛᱮ ᱟᱹᱰᱤ ᱦᱟᱭᱤᱴ ᱛᱮ ᱯᱷᱞᱟᱭᱤᱴ ᱥᱮᱱᱚᱜᱼᱟ ᱥᱮ, ᱱᱚᱣᱟ ᱞᱩᱛᱩᱨ ᱢᱟᱱᱮ ᱟᱹᱰᱤ ᱡᱟᱹᱥᱛᱤ ᱯᱮᱱ ᱠᱤᱫᱤᱧᱟ, ᱢᱟᱱᱮ ᱞᱤᱢᱤᱴ ᱠᱷᱚᱱ ᱡᱟᱹᱥᱛᱤ ᱯᱮᱱ ᱠᱤᱫᱤᱧᱟ, ᱦᱟᱹᱥᱩ ᱠᱤᱫᱤᱧᱟ᱾ ᱟᱨ ᱪᱮᱫ ᱤᱧ ᱞᱟᱹᱭᱟ, ᱵᱮᱥ ᱜᱮ ᱛᱟᱦᱮᱸ ᱞᱮᱱᱟ, ᱴᱮᱠ ᱚᱯᱷ, ᱞᱮᱱᱰᱤᱝ, ᱮᱵᱷᱨᱤᱛᱷᱤᱝ᱾ ᱟᱨ ᱱᱤᱛᱚᱝ ᱵᱟᱦᱨᱮ ᱛᱮ ᱥᱮᱱ ᱞᱮᱱ ᱜᱮ, ᱢᱟᱲᱟᱝ ᱤᱧ ᱡᱚᱢ ᱧᱚᱜᱟ, ᱟᱹᱰᱤ ᱵᱟᱭ ᱴᱷᱤᱠ ᱨᱮᱸᱜᱮᱡ ᱤᱧ ᱠᱟᱱᱟ᱾ ᱵᱟᱭ ᱫᱟ ᱣᱮ, ᱟᱯᱮ ᱡᱚᱛᱚ ᱦᱚᱲ ᱠᱚ ᱥᱟᱹᱜᱩᱱ ᱫᱟᱨᱟᱢᱮᱫ ᱯᱮᱭᱟᱹᱧ᱾ ᱚᱠᱟᱨᱮ? ᱢᱩᱢᱵᱟᱭ ᱨᱮ᱾ Welcome to Mumbai. ᱟᱨ ᱛᱟᱨᱯᱚᱨᱮ ᱛᱮᱦᱮᱧ ᱥᱴᱮᱴ ᱵᱚᱱ ᱪᱮᱧᱡᱽ ᱠᱮᱜᱼᱟ, ᱜᱟᱯᱟ ᱫᱚ ᱯᱩᱨᱟᱹ ᱠᱟᱱᱴᱨᱤ ᱜᱮᱵᱚᱱ ᱵᱚᱫᱚᱞᱟ᱾ I hope, ᱤᱧ ᱟᱹᱰᱤ ᱢᱟᱱᱮ 2 ᱫᱤᱱ ᱠᱷᱚᱱ ᱵᱟᱹᱧ ᱡᱟᱹᱯᱤᱫ ᱟᱠᱟᱫ ᱢᱮᱱᱛᱮ ᱯᱩᱨᱟᱹ ᱞᱟᱸᱜᱟ ᱞᱟᱸᱜᱟ ᱜᱮ ᱫᱷᱟᱨᱟ ᱜᱤᱧ ᱵᱩᱡᱷᱟᱹᱣᱮᱫᱼᱟ᱾ ᱯᱷᱞᱟᱭᱤᱴ ᱨᱮ 20 ᱢᱤᱱᱤᱴ ᱜᱟᱱᱤᱧ ᱡᱟᱹᱯᱤᱫ ᱞᱮᱜᱼᱟ, ᱟᱨ ᱱᱟᱡᱟᱨᱟ ᱡᱟᱦᱟᱸ ᱛᱟᱦᱮᱸ ᱞᱮᱱᱟ ᱟᱣᱩᱴᱥᱟᱭᱤᱰ ᱨᱮ ᱥᱮ, ᱚᱱᱟ ᱠᱷᱟᱹᱛᱤᱨ ᱤᱧ ᱵᱟᱭ ᱡᱟᱹᱯᱤᱫ᱾ ᱥᱟᱱᱥᱮᱴ ᱦᱩᱭᱩᱜ ᱠᱟᱱ ᱛᱟᱦᱮᱸᱫ, ᱚᱱᱟ ᱥᱟᱞᱟᱜ ᱛᱮ ᱡᱚᱛᱚ ᱵᱟᱫᱚᱞ ᱧᱮᱞᱚᱜ ᱠᱟᱱ ᱛᱟᱦᱮᱸᱫ, ᱯᱩᱨᱟᱹ ᱭᱮᱞᱳ ᱭᱮᱞᱳ, ᱭᱮᱞᱳ ᱫᱚ ᱵᱟᱝ, ᱯᱤᱝᱠ ᱯᱤᱝᱠ᱾ ᱥᱳ ᱚᱱᱟ ᱠᱷᱟᱹᱛᱤᱨ᱾ ᱟᱨ ᱱᱤᱛᱚᱜ ᱵᱮᱜᱽ ᱤᱧ ᱠᱟᱞᱮᱠᱥᱚᱱ ᱛᱤᱧᱟ ᱢᱟᱲᱟᱝ᱾ ᱤᱧᱟᱹᱜ ᱵᱮᱜᱽ ᱯᱟᱨᱚᱢᱮᱱᱟ ᱦᱟᱱᱛᱮ᱾ ये इंडिगो वाला है। हाँ, वो मेरा बैग यार, ᱚᱱᱟ ᱵᱮᱜᱽ ᱛᱤᱧ ᱦᱟᱱᱛᱮ ᱥᱮᱱᱚᱜ ᱠᱟᱱᱟ᱾ क्या किया, बीच से बीच। ᱥᱳ ᱯᱷᱟᱭᱱᱟᱞᱤ ᱤᱧ ᱢᱤᱫᱴᱟᱝ ᱮᱭᱟᱨᱯᱳᱨᱴ ᱠᱷᱚᱱ ᱦᱮᱡ ᱠᱟᱛᱮ ᱨᱩᱢ ᱤᱧ ᱦᱟᱛᱟᱣ ᱠᱮᱜᱼᱟ, ᱦᱩᱰᱤᱧ ᱫᱷᱟᱨᱟ᱾ ᱨᱩᱢ ᱫᱚ ᱵᱟᱝᱟ, ᱱᱚᱣᱟ ᱫᱚᱠᱚ ᱢᱮᱛᱟᱜᱼᱟ, ᱥᱚᱨᱤ, ᱢᱤᱥᱴᱮᱠ᱾ ᱮᱭᱟᱨᱯᱳᱨᱴ ᱠᱷᱚᱱ ᱦᱮᱡ ᱠᱟᱛᱮ ᱤᱧ ᱢᱤᱫᱴᱟᱝ ᱦᱳᱥᱴᱮᱞ ᱤᱧ ᱵᱩᱠ ᱠᱮᱜᱼᱟ᱾ ᱦᱳᱥᱴᱮᱞ ᱢᱟᱱᱮ ᱪᱮᱫ, ᱦᱳᱥᱴᱮᱞ ᱫᱚ ᱱᱚᱜᱼᱚ ᱱᱚᱝᱠᱟ ᱛᱟᱦᱮᱱᱟ, ᱞᱟᱭᱤᱠ ᱱᱚᱝᱠᱟ ᱵᱮᱰ ᱛᱟᱦᱮᱱᱟ, ᱱᱚᱣᱟ ᱞᱟᱛᱟᱨ ᱨᱮᱦᱚᱸ ᱵᱮᱰ ᱢᱮᱱᱟᱜᱼᱟ᱾ ᱟᱨ ᱱᱚᱰᱮ ᱛᱤᱧ ᱞᱟᱯᱴᱤ ᱠᱟᱹᱢᱤᱧ ᱮᱦᱚᱵ ᱞᱟᱹᱜᱤᱫ ᱱᱟᱦᱟᱜ, ᱮᱰᱤᱴᱤᱝ᱾ ᱱᱚᱰᱮ ᱛᱤᱧ ᱵᱮᱜᱽ ᱢᱮᱱᱟᱜᱼᱟ, ᱱᱚᱰᱮ ᱯᱩᱨᱟᱹ ᱥᱟᱢᱟᱱ ᱢᱮᱱᱟᱜᱼᱟ, ᱪᱟᱨᱡᱟᱨ, ᱯᱷᱳᱱ ᱟᱨ ᱯᱟᱣᱟᱨ ᱵᱮᱝᱠ ᱠᱚ ᱠᱟᱹᱴᱤᱡ ᱤᱧ ᱪᱟᱨᱡᱽ ᱮᱜᱼᱟ᱾ ᱛᱟᱨᱯᱚᱨᱮ ᱧᱤᱫᱟᱹ 2 ᱵᱟᱡᱮ ᱱᱟᱦᱟᱜ ᱤᱧ ᱚᱰᱚᱠᱚᱜᱼᱟ ᱮᱭᱟᱨᱯᱳᱨᱴ ᱟᱨ ᱫᱚᱥᱨᱟ ᱯᱷᱞᱟᱭᱤᱴ ᱥᱟᱵ ᱵᱟᱠᱷᱨᱟ, ᱫᱩᱵᱟᱭ ᱵᱟᱠᱷᱨᱟ᱾ ᱥᱳ ᱱᱤᱛᱚᱝ ᱵᱟᱨᱭᱟ ᱵᱷᱤᱰᱤᱭᱳ ᱢᱮᱱᱟᱜᱼᱟ, ᱮᱰᱤᱴ ᱪᱟᱵᱟᱭᱟᱹᱧ, 3 ᱜᱷᱚᱱᱴᱟ ᱞᱟᱜᱟᱣ ᱤᱧᱟ, 3-4 ᱜᱷᱚᱱᱴᱟ, ᱵᱟᱹᱧ ᱵᱟᱲᱟᱭᱟ᱾ ᱯᱷᱟᱥᱴ ᱴᱟᱭᱤᱢ ᱱᱟᱦᱟᱜ ᱱᱚᱣᱟ ᱞᱮᱯᱴᱚᱯ ᱢᱟᱱᱮᱧ ᱤᱭᱩᱡᱽ ᱞᱟᱹᱜᱤᱫ, ᱢᱟᱱᱮ ᱮᱡ ᱮ ᱵᱷᱤᱰᱤᱭᱳ ᱮᱰᱤᱴᱤᱝ ᱵᱟᱠᱷᱨᱟ᱾ ᱟᱹᱰᱤᱜᱟᱱ ᱥᱴᱟᱨᱴᱤᱝ ᱨᱮ ᱱᱟᱦᱟᱜ ᱯᱨᱚᱵᱞᱮᱢ ᱧᱚᱜᱚᱜ ᱜᱮᱭᱟ, ᱛᱚ ᱛᱤᱱᱟᱹᱜ ᱜᱷᱚᱱᱴᱟ ᱞᱟᱜᱟᱜᱼᱟ ᱵᱟᱹᱧ ᱵᱟᱲᱟᱭᱟ᱾ ᱚᱱᱟ ᱵᱟᱨᱭᱟ ᱟᱯᱞᱳᱰ ᱦᱚᱸ ᱦᱩᱭᱟᱹᱧᱟ ᱛᱮᱦᱮᱧ ᱱᱟᱦᱟᱜ᱾ ᱱᱤᱛᱚᱝ ᱤᱧᱤᱧ ᱫᱩᱲᱩᱵ ᱟᱠᱟᱱᱟ ᱪᱷᱚᱛᱨᱚᱯᱚᱛᱤ ᱥᱤᱵᱟᱡᱤ ᱡᱟᱦᱟᱸ ᱨᱮᱭᱟᱜ ᱮᱭᱟᱨᱯᱳᱨᱴ ᱠᱟᱱᱟ, ᱤᱱᱴᱟᱨᱱᱮᱥᱱᱟᱞ ᱮᱭᱟᱨᱯᱳᱨᱴ, ᱚᱱᱟ ᱵᱷᱤᱛᱟᱹᱨ ᱨᱮ᱾ ᱟᱨ ᱤᱧ ᱢᱟᱱᱮ ᱡᱟᱦᱟᱸ ᱥᱮᱛᱟᱜ ᱵᱮᱲᱟ ᱮᱠᱥᱟᱭᱤᱴᱢᱮᱱᱴ ᱛᱤᱧ ᱦᱮᱡ ᱞᱮᱱᱟ, ᱡᱚᱛᱚ ᱠᱤᱪᱷᱩ ᱴᱷᱤᱠ ᱜᱮ ᱛᱟᱦᱮᱸ ᱞᱮᱱᱟ, ᱰᱚᱠᱩᱢᱮᱱᱴᱥ ᱡᱚᱛᱚ ᱠᱤᱪᱷᱩ, ᱠᱷᱟᱹᱞᱤ ᱤ-ᱵᱷᱤᱡᱟ, ᱢᱟᱱᱮ ᱤᱛᱷᱳᱯᱤᱭᱟ, ᱢᱟᱱᱮ ᱪᱮᱫ ᱤᱧ ᱞᱟᱹᱭᱟ, ᱤᱛᱷᱳᱯᱤᱭᱟ ᱡᱟᱦᱟᱸ ᱳᱭᱮᱵᱥᱟᱭᱤᱴ ᱛᱟᱭ ᱢᱮᱱᱟᱜᱼᱟ, ᱚᱱᱟᱨᱮ ᱥᱳᱭᱮᱜᱼᱟ ᱡᱮ ᱤᱭᱮᱥ, ᱢᱟᱱᱮ ᱟᱯᱮ ᱚᱱ ᱟᱨᱟᱭᱵᱮᱞ ᱵᱷᱤᱡᱟ ᱯᱮ ᱧᱟᱢ ᱫᱟᱲᱮᱭᱟᱜᱼᱟ᱾ ᱤᱧ ᱚᱱᱟ ᱠᱚᱱᱯᱷᱤᱰᱮᱱᱥ ᱛᱮ ᱤᱧ ᱤ-ᱵᱷᱤᱡᱟ ᱵᱟᱹᱧ ᱠᱚᱨᱟᱣ ᱞᱮᱜᱼᱟ, ᱤᱧ ᱴᱟᱭᱤᱢ ᱵᱟᱹᱧ ᱧᱟᱢ ᱞᱮᱜᱼᱟ᱾ ᱟᱨ ᱡᱩᱫᱤ ᱤ-ᱵᱷᱤᱡᱟ ᱵᱟᱹᱱᱩᱜ ᱟᱹᱱᱤᱡ, ᱟᱨ ᱱᱚᱰᱮ ᱠᱚ ᱢᱩᱢᱵᱟᱭ ᱨᱮᱠᱚ ᱢᱮᱱ ᱠᱮᱜᱼᱟ ᱠᱤ ᱤ-ᱵᱷᱤᱡᱟ ᱢᱮᱱᱰᱮᱴᱚᱨᱤ ᱜᱮᱭᱟ᱾ मैंने सर उनका, देखिए उनका जो, हो सकता है वो भी आप जो बोल रहे हैं सच है, लेकिन उनका जो वेबसाइट है वो लोग उसको अपग्रेड नहीं किए होंगे या नया अपग्रेड हुआ होगा। ᱛᱟᱨᱯᱚᱨᱮ ᱟᱹᱰᱤᱜᱟᱱ 1 ᱜᱷᱚᱱᱴᱟ ᱠᱚ ᱫᱩᱲᱩᱵ ᱠᱤᱫᱤᱧᱟ, ᱛᱟᱨᱯᱚᱨᱮ ᱠᱚ ᱢᱟᱱᱟ ᱠᱮᱫᱟ᱾ ᱟᱫᱚᱧ ᱢᱮᱛᱟ ᱠᱟᱱᱟ, "देखिए सर, मुझे यहाँ से एटलीस्ट मुझे दुबई तक जाने दीजिए, उसके बाद मैं दुबई या इथोपिया तक आज मैं अप्लाई कर दे रहा हूँ, मेरा 25 इवनिंग तक हो जाएगा।" ᱚᱱᱟ ᱠᱚ ᱱᱳ᱾ ᱯᱩᱨᱟᱹ ᱩᱱᱟᱹᱜ ᱫᱤᱱ ᱨᱮᱭᱟᱜ ᱠᱩᱠᱢᱩ, ᱩᱱᱟᱹᱜ ᱰᱷᱮᱨ ᱯᱩᱭᱥᱟᱹ ᱡᱚᱛᱚ ᱣᱮᱥᱴ᱾ ᱵᱚᱦᱚᱜ ᱠᱟᱹᱢᱤ ᱵᱟᱭ ᱮᱢᱟ, ᱪᱮᱫ ᱤᱧ ᱪᱤᱠᱟᱹᱭᱟ ᱱᱤᱛᱚᱜ? ᱚᱞ ᱫᱟ ᱵᱮᱥᱴ ᱞᱚᱵᱚ ᱵᱚᱭᱦᱟ, ᱟᱹᱰᱤ ᱵᱮᱥ ᱛᱮ ᱪᱟᱞᱟᱜ ᱯᱮ ᱛᱟᱵᱚᱱ, ᱦᱮᱸ ᱥᱮ? ᱟᱵᱚᱣᱟᱜ ᱥᱚᱢᱟᱡᱽ ᱨᱮᱱᱟᱜ ᱧᱩᱛᱩᱢ ᱟᱢᱟᱜ ᱵᱞᱚᱜ ᱛᱷᱨᱩ ᱛᱮ ᱠᱟᱹᱴᱤᱡ ᱟᱨᱦᱚᱸ ᱨᱟᱠᱟᱵ ᱢᱟ᱾ ᱟᱯᱷᱨᱤᱠᱟᱢ ᱪᱟᱞᱟᱜ ᱠᱟᱱᱟ, ᱟᱹᱰᱤ ᱠᱚᱢ ᱦᱚᱲ ᱠᱚ ᱪᱟᱞᱟᱜᱼᱟ᱾ ᱚᱞ ᱫᱟ ᱵᱮᱥᱴ᱾